ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ ᱟᱨ ᱤᱧᱟᱹᱜ ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱮᱠᱴᱩ ᱠᱷᱮᱞ ᱧᱮᱞ ᱞᱮ ᱪᱟᱞᱟᱜ ᱠᱟᱱᱟ, ᱯᱷᱩᱴᱵᱚᱞ ᱠᱷᱮᱞ᱾ ᱟᱞᱮ ᱥᱟᱱᱛᱟᱞᱤ ᱰᱤᱯᱟᱨᱴᱢᱮᱱᱴ ᱟᱨ ᱛᱟᱨ ᱱᱮᱯᱟᱞᱤ ᱰᱤᱯᱟᱨᱴᱢᱮᱱᱴ, ᱩᱱᱠᱩ ᱢᱟᱱᱮ ᱪᱮᱫ ᱞᱮᱠᱟ ᱠᱷᱮᱞ ᱦᱩᱭᱩᱜ ᱠᱟᱱᱟ, ᱢᱟᱱᱮ ST ST ᱠᱤᱪᱷᱩ ᱮᱨᱚᱠᱚᱢ᱾ ᱟᱨ ᱪᱮᱫ ᱵᱷᱟᱥᱟ ᱫᱤᱵᱚᱥ ᱨᱮ ᱦᱩᱭᱩᱜ ᱠᱟᱛᱷᱟ ᱛᱟᱦᱮᱸ ᱠᱟᱱᱟ, ᱛᱚ ᱵᱟᱝ ᱦᱩᱭ ᱠᱟᱱᱟ᱾ ᱤᱧ ᱦᱚᱸ ᱵᱷᱟᱜᱮ ᱴᱷᱤᱠ ᱫᱚ ᱦᱟᱸᱜ ᱵᱟᱹᱧ ᱵᱟᱲᱟᱭᱟᱹᱧ, ᱵᱟᱹᱧ ᱵᱩᱡᱽ ᱠᱟᱫᱟᱹᱧ ᱦᱟᱸᱜ᱾ ᱛᱚ ᱚᱱᱟ ᱦᱚᱛᱮᱡ ᱛᱮ ᱠᱷᱮᱞ ᱦᱩᱭᱩᱜ ᱠᱟᱱᱟ ᱟᱞᱮ ᱢᱟᱱᱮ ᱥᱩᱨ ᱢᱟᱴᱷ ᱨᱮᱜᱮ, ᱱᱚᱰᱮ ᱥᱩᱨ ᱨᱮᱜᱮ ᱦᱩᱭᱩᱜ ᱠᱟᱱᱟ᱾ ᱛᱚ ᱮᱱᱦᱤᱞᱳᱜ ᱦᱩᱭᱩᱜ ᱠᱟᱛᱷᱟ ᱵᱷᱟᱥᱟ ᱫᱤᱵᱚᱥ ᱦᱤᱞᱳᱜ, ᱵᱟᱴ ᱮᱱᱦᱤᱞᱳᱜ ᱫᱚ ᱵᱟᱝ ᱦᱩᱭ ᱞᱮᱱᱟ᱾ ᱚᱱᱟᱛᱮ ᱛᱮᱦᱮᱧ ᱦᱩᱭᱩᱜ ᱠᱟᱱᱟ, ᱠᱟᱨᱚᱱ ᱮᱱᱦᱤᱞᱳᱜ ᱚᱠᱚᱭ ᱪᱚᱝ ᱨᱩᱣᱟᱹᱜ ᱠᱟᱱ ᱛᱟᱦᱮᱸᱫ ᱠᱚ, ᱡᱟᱠᱜᱮ ᱵᱟᱹᱧ ᱵᱟᱲᱟᱭᱟ ᱤᱧ ᱦᱚᱸ ᱴᱷᱤᱠ ᱴᱷᱟᱠ ᱫᱚ᱾ ᱛᱚ ᱚᱱᱟᱛᱮ ᱛᱮᱦᱮᱧ ᱦᱩᱭᱩᱜ ᱠᱟᱱᱟ᱾ ᱟᱨ ᱤᱧᱟᱹᱜ ᱫᱚ ᱱᱚᱣᱟ ᱦᱚᱞᱮ ᱥᱮ ᱯᱷᱟᱨᱥᱴ, ᱥᱮᱠᱮᱱᱰ, ᱛᱷᱟᱨᱰ, ᱢᱟᱱᱮ ᱱᱚᱣᱟ ᱛᱮᱦᱮᱧᱟᱜ ᱠᱷᱮᱞ ᱧᱮᱞ ᱦᱚᱞᱮ ᱢᱟᱱᱮ ᱯᱮ ᱫᱷᱟᱣ ᱯᱷᱩᱴᱵᱚᱞ ᱠᱷᱮᱞ ᱤᱧ ᱧᱮᱞ ᱠᱟᱫᱟ᱾ ᱟᱨ ᱤᱧ ᱫᱚ ᱫᱚᱢᱮᱧ ᱠᱩᱥᱤᱭᱟᱜᱼᱟ ᱯᱷᱩᱴᱵᱚᱞ ᱠᱷᱮᱞ ᱧᱮᱞ, ᱢᱟᱱᱮ ᱚᱱᱠᱟ ᱵᱷᱤᱰᱤᱭᱳ ᱥᱮ ᱢᱳᱵᱟᱭᱤᱞ ᱠᱚᱨᱮ ᱫᱚ ᱵᱟᱝ, ᱤᱧ ᱫᱚ ᱱᱚᱝᱠᱟ ᱡᱮᱢᱚᱱ ᱞᱟᱭᱤᱵᱷ ᱯᱩᱨᱟᱹ ᱧᱮᱧᱟᱢ ᱢᱟᱹᱧ ᱢᱮᱫ ᱥᱟᱢᱟᱝ ᱨᱮ, ᱚᱱᱠᱟᱧ ᱠᱩᱥᱤᱭᱟᱜᱼᱟ᱾ ᱛᱚ ᱟᱨ ᱢᱤᱫᱴᱮᱱ ᱠᱟᱛᱷᱟ ᱦᱩᱭᱩᱜ ᱠᱟᱱᱟ, ᱢᱟᱱᱮ ᱤᱧ ᱡᱟᱦᱟᱸᱧ ᱩᱨᱩᱢ ᱠᱚᱣᱟ ᱩᱱᱠᱩ ᱡᱩᱫᱤ ᱯᱷᱩᱴᱵᱚᱞ ᱠᱚ ᱠᱷᱮᱞ ᱟᱠᱚ ᱛᱟᱦᱚᱞᱮ ᱧᱮᱞ ᱥᱟᱱᱟᱧᱟ, ᱵᱟᱠᱷᱟᱱ ᱫᱚ ᱤᱧ ᱫᱚ ᱵᱟᱝ ᱧᱮᱞ ᱥᱟᱱᱟᱧᱟ᱾ ᱛᱚ ᱚᱱᱟ ᱦᱚᱛᱮᱡ ᱛᱮ, ᱟᱨ ᱱᱚᱰᱮ ᱥᱩᱨ ᱨᱮ ᱡᱮᱦᱮᱛᱩ ᱦᱩᱭᱩᱜ ᱠᱟᱱᱟ ᱚᱱᱟᱛᱮ ᱪᱟᱞᱟᱜ ᱠᱟᱱᱟᱞᱮ ᱚᱸᱰᱮ ᱜᱮ᱾ ᱛᱚ ᱪᱚᱞᱚ, ᱪᱤᱠᱟᱹ ᱵᱟᱲᱟᱭᱟᱹᱧ ᱵᱟᱹᱧ ᱵᱟᱲᱟᱭᱟ, ᱠᱟᱨᱚᱱ ᱯᱷᱩᱴᱵᱚᱞ ᱠᱷᱮᱞ ᱧᱮᱞ ᱡᱚᱠᱷᱚᱱ ᱢᱟᱱᱮ ᱤᱧ ᱫᱚ ᱡᱩᱫᱤ ᱫᱚᱢᱮᱧ ᱜᱳᱞ ᱫᱟᱲᱮᱭᱟᱜ ᱟᱹᱧ, ᱫᱚᱢᱮᱧ ᱜᱳᱞᱟ᱾ ᱛᱚ ᱫᱮᱠᱷᱟ ᱡᱟᱠ, ᱤᱧ ᱫᱚ ᱠᱟᱹᱴᱤᱡ ᱥᱟᱱᱛᱚ ᱥᱤᱥᱴᱚ ᱛᱟᱦᱮᱱ ᱨᱮᱱᱟᱜ ᱤᱧ ᱪᱮᱥᱴᱟᱭᱟ᱾ ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱩᱭ ᱞᱮᱱ ᱜᱮ, ᱧᱮᱞ ᱦᱩᱭ ᱞᱮᱱ ᱜᱮ᱾ ᱛᱚ ᱡᱚᱛᱚ ᱟᱯᱟᱱ ᱫᱟᱲᱮ ᱞᱮ ᱛᱟᱲᱟᱢ ᱠᱟᱫᱟᱞᱮ ᱦᱚᱸᱜᱼᱚᱭ ᱚᱸᱰᱮ ᱢᱟᱴᱷ᱾ ᱟᱨ ᱤᱧ ᱫᱚ ᱫᱚᱢᱮᱧ ᱵᱚᱛᱚᱨᱚᱜ ᱠᱟᱱᱟ, ᱪᱮᱫᱟᱜ ᱪᱚᱝ ᱫᱚᱢᱮ ᱩᱫᱽᱜᱟᱹᱨ ᱩᱫᱽᱜᱟᱹᱨ ᱜᱤᱧ ᱟᱹᱭᱠᱟᱹᱣ ᱮᱫᱟ ᱢᱚᱱᱮ ᱡᱤᱣᱤ ᱠᱚ᱾ ᱦᱮᱸ ᱡᱩᱨᱤ, ᱟᱹᱰᱤ ᱵᱤᱱᱫᱟᱥ ᱢᱮᱱᱟᱭᱟ ᱡᱩᱨᱤ, ᱯᱷᱳᱱ ᱧᱮᱞ ᱧᱮᱞ ᱛᱮ ᱪᱟᱞᱟᱜ ᱠᱟᱱᱟᱭ᱾ ᱫᱟ ᱦᱩᱭᱩᱜ ᱜᱮᱭᱟ ᱦᱟᱸᱜ᱾ ᱦᱮᱸ᱾ ᱡᱟᱦᱟᱱᱟᱜ ᱵᱟᱝ ᱡᱟᱦᱟᱱᱟᱜ, ᱡᱟᱦᱟᱱᱟᱜ ᱞᱟᱹᱭ ᱢᱮ᱾ ᱵᱚᱛᱚᱨᱚᱜ ᱠᱟᱱᱟᱢ? ᱤᱧ ᱫᱚ ᱵᱟᱹᱧ ᱵᱚᱛᱚᱨᱚᱜ ᱠᱟᱱᱟ᱾ ᱵᱟᱦ, ᱤᱧ ᱫᱚ ᱦᱟᱨᱴᱵᱤᱴ ᱟᱹᱰᱤ ᱡᱳᱨ ᱵᱟᱹᱲᱛᱤ ᱟᱠᱟᱱ ᱛᱤᱧᱟᱹ᱾ ᱡᱟᱦᱟᱸᱭ ᱜᱮᱠᱚ ᱡᱤᱛᱟᱹᱜᱼᱟ, ᱤᱧ ᱫᱚ ᱵᱟᱱᱟᱨ ᱥᱮᱫ ᱜᱮ ᱢᱤᱱᱟᱹᱧᱟ᱾ ᱚᱱᱠᱟ ᱫᱚ ᱵᱟᱠᱚ ᱞᱟᱹᱭᱟ, ᱚᱱᱠᱟ ᱵᱟᱠᱚ ᱞᱟᱹᱭᱟ᱾ ᱛᱚ ᱡᱟᱜᱮ, ᱟᱫᱚ ᱥᱟᱱᱛᱟᱞᱤ ᱰᱤᱯᱟᱨᱴᱢᱮᱱᱴ ᱫᱚ ᱵᱮᱥᱤ ᱠᱟᱭᱛᱮ, ᱡᱮᱦᱮᱛᱩ ᱚᱱᱟ ᱰᱤᱯᱟᱨᱴᱢᱮᱱᱴ ᱨᱮᱱ ᱜᱤᱫᱽᱨᱟᱹ ᱟᱞᱮ ᱵᱟᱝ ᱡᱩᱫᱤ ᱞᱮ ᱥᱟᱯᱳᱨᱴ ᱠᱚᱣᱟ, ᱛᱟᱦᱚᱞᱮ ᱫᱚ ᱪᱮᱫ ᱦᱩᱭᱩᱜᱼᱟ? ᱟᱨ ᱦᱟᱱᱮ ᱩᱱᱠᱤᱱ ᱦᱟᱸᱰᱮ ᱠᱚᱱᱚᱠ, ᱚᱢᱤᱛ, ᱩᱱᱠᱤᱱ ᱫᱚᱠᱤᱱ ᱦᱤᱡᱩᱜ ᱠᱟᱱᱟ ᱠᱤᱱ, ᱟᱹᱞᱤᱧ ᱫᱚᱞᱤᱧ ᱞᱟᱦᱟ ᱠᱟᱱᱟ᱾ ᱵᱟᱝ, ᱟᱹᱞᱤᱧ ᱫᱚ ᱵᱟᱱᱟ ᱦᱚᱲ ᱜᱮ ᱦᱟᱭ ᱞᱮᱵᱮᱞ ᱨᱮ ᱢᱚᱥᱛᱟᱱ ᱠᱟᱱᱟᱞᱤᱧ᱾ ᱛᱚ ᱪᱚᱞᱚ, ᱧᱮᱞ ᱦᱩᱭ ᱞᱮᱱ ᱜᱮ᱾ ᱤᱧ ᱫᱚ ᱚᱸᱰᱮ ᱢᱟᱴᱷ ᱨᱮ ᱠᱷᱮᱞ ᱦᱩᱭᱩᱜ ᱠᱟᱱᱟ, ᱟᱨ ᱟᱞᱮᱭᱟᱜ ᱦᱳᱥᱴᱮᱞ ᱫᱚ ᱚᱱᱮ ᱚᱱᱟ ᱫᱷᱟᱨᱮ, ᱦᱟᱱᱟ ᱫᱷᱟᱨᱮ, ᱢᱟᱱᱮ ᱥᱩᱨ ᱨᱮᱜᱮ ᱦᱩᱭᱩᱜ ᱠᱟᱱᱟ᱾ ᱟᱨ ᱚᱸᱰᱮ ᱠᱷᱮᱞ ᱦᱩᱭᱩᱜ ᱠᱟᱱᱟ, ᱚᱸᱰᱮ ᱟᱞᱮ ᱵᱚᱞᱚᱱᱟᱞᱮ᱾ ᱟᱹᱰᱤ ᱵᱚᱛᱚᱨ ᱜᱤᱧ ᱟᱹᱭᱠᱟᱹᱣ ᱮᱫᱟ᱾ ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ ᱥᱮ? ᱤᱱᱴᱟᱨᱮᱥᱴᱤᱝ ᱵᱩᱡᱷᱟᱹᱜ ᱠᱟᱱᱟ ᱡᱮ ᱩᱱᱟᱹᱜ ᱤᱧ ᱫᱚ ᱟᱹᱰᱤ ᱫᱤᱱ ᱯᱚᱨ ᱟᱨᱤᱧ ᱠᱷᱮᱞ ᱤᱧ ᱧᱮᱞ, ᱟᱹᱰᱤ ᱡᱳᱨ ᱫᱤᱱ ᱯᱚᱨ ᱠᱷᱮᱞ ᱟᱨᱚ᱾ ᱟᱢ ᱞᱟᱦᱟ ᱨᱮᱢ ᱧᱮᱞ ᱵᱟᱲᱟ ᱠᱟᱫᱟ? ᱡᱟᱦᱟᱸ ᱠᱚ ᱯᱨᱮᱠᱴᱤᱥ ᱫᱟ᱾ ᱟᱢ ᱞᱟᱦᱟ ᱵᱟᱨᱮᱢ ᱧᱮᱞ ᱵᱟᱲᱟ ᱠᱟᱫᱟ? ᱦᱮᱸ, ᱪᱮᱫᱟᱜ ᱵᱟᱝ? ᱤᱧ ᱫᱚ ᱵᱟᱹᱧ ᱧᱮᱞ ᱵᱟᱲᱟ ᱠᱟᱫᱟ ᱩᱱᱟᱹᱜ᱾ ᱚᱨᱮ, ᱱᱤᱡᱮ ᱜᱮ ᱪᱮᱫ ᱞᱮᱠᱟ ᱪᱚ ᱵᱩᱡᱷᱟᱹᱜ ᱠᱟᱱᱟ᱾ ᱩᱱᱠᱩ ᱠᱚ ᱪᱟᱞᱟᱜ ᱠᱟᱱᱟ, ᱟᱵᱚᱨᱮᱱ ᱵᱚᱱ ᱪᱟᱞᱟᱜᱼᱟ ᱵᱟᱝ? ᱫᱟᱹᱲ ᱨᱟᱠᱟᱵ᱾ ᱤᱧ ᱫᱚ ᱟᱹᱰᱤ ᱡᱳᱨ ᱩᱫᱽᱜᱟᱹᱨᱚᱜ ᱠᱟᱹᱱᱟᱹᱧ, ᱵᱟᱹᱧ ᱵᱟᱲᱟᱭᱟ᱾ ᱵᱚᱞᱚ ᱠᱟᱱᱟᱞᱮ ᱟᱨ ᱚᱱᱟ ᱫᱷᱟᱨᱮ ᱨᱮ ᱟᱞᱮ ᱨᱮᱱ ᱠᱟᱱᱟ ᱠᱚ, ᱚᱱᱟ ᱫᱷᱟᱨᱮ ᱨᱮᱱ ᱟᱞᱮ ᱨᱮᱱ, ᱟᱨ ᱚᱱᱟ ᱫᱷᱟᱨᱮ ᱨᱮᱱ ᱫᱚ ᱱᱮᱯᱟᱞᱤ᱾ ᱡᱟᱠ ᱜᱮ, ᱧᱮᱞ ᱠᱚᱜᱮᱭᱟ ᱯᱮ ᱦᱟᱸᱜ, ᱪᱚᱞᱚ᱾ ᱦᱟᱯᱮ ᱦᱟᱯᱮ ᱯᱷᱳᱴᱳᱜ ᱠᱟᱱᱟ ᱠᱚ᱾ ᱩᱱᱠᱩ ᱠᱷᱮᱞ ᱠᱚ ᱵᱚᱞᱚᱱ ᱠᱟᱱᱟ ᱱᱤᱛᱚᱜ ᱫᱚ, ᱯᱩᱨᱟᱹ ᱠᱟᱹᱴᱤᱡ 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 ᱠᱷᱮᱞ ᱠᱚ ᱵᱚᱞᱚᱱ ᱠᱟᱱᱟ ᱠᱚ ᱡᱚᱛᱚ ᱦᱚᱲ᱾ ᱪᱮᱫ ᱞᱮᱠᱟ ᱠᱚ ᱧᱮᱞᱚᱜ ᱠᱟᱱᱟ ᱠᱚ, ᱦᱳᱣᱟᱭᱤᱴ ᱤᱭᱟᱹ ᱪᱮᱫ ᱠᱚ ᱞᱟᱹᱭᱟ, ᱤᱭᱮᱞᱳ ᱫᱚ ᱟᱞᱮ, ᱟᱨ ᱤᱭᱟᱹ ᱟᱨᱟᱜ ᱫᱚ ᱩᱱᱠᱩ ᱱᱮᱯᱟᱞ ᱠᱚ᱾ ᱟᱨ ᱛᱤ ᱠᱚ ᱢᱤᱞᱟᱹᱣ ᱠᱮᱫᱟ ᱠᱚ᱾ ᱠᱷᱮᱞ ᱠᱚ ᱟᱬᱜᱚ ᱠᱟᱱᱟ ᱠᱚ, ᱟᱨ ᱚᱱᱟ ᱫᱷᱟᱨᱮ ᱫᱚ ᱱᱮᱯᱟᱞᱤ, ᱟᱨ ᱱᱚᱣᱟ ᱫᱷᱟᱨᱮ ᱫᱚ ᱥᱟᱱᱛᱟᱲᱤ ᱢᱮᱱᱟᱜ ᱠᱚᱣᱟ᱾ ᱵᱷᱟᱜᱮ ᱜᱮ ᱵᱟᱝ ᱧᱮᱞᱚᱜ ᱠᱟᱱᱟ᱾ ᱫᱚᱢᱮ ᱥᱤᱛᱩᱝ ᱟᱠᱟᱱᱟ, ᱫᱚᱢᱮ ᱥᱤᱛᱩᱝ ᱠᱟᱱᱟ᱾ ᱚᱱᱛᱮ ᱜᱮ ᱵᱮᱲᱟ ᱢᱮᱱᱟᱭᱟ ᱛᱚ᱾ ᱢᱤᱫ ᱫᱷᱟᱣ ᱠᱚ ᱜᱳᱞ ᱠᱟᱫᱟ ᱠᱚ, ᱟᱨ ᱪᱮᱫ ᱠᱚ ᱞᱟᱹᱭᱟ, ᱢᱟᱱᱮ, ᱟᱞᱮ ᱨᱮᱱ ᱠᱚ ᱜᱳᱞ ᱠᱟᱫ ᱛᱟᱞᱮᱭᱟ ᱠᱚ᱾ ᱟᱹᱰᱤ ᱡᱳᱨᱤᱧ ᱪᱮᱸᱪᱟᱣ ᱠᱟᱫᱟ, ᱵᱟᱹᱧ ᱵᱩᱡᱽ ᱫᱟᱲᱮᱭᱟᱜ ᱠᱟᱱᱟ ᱪᱮᱫ ᱞᱮᱠᱟ ᱢᱟᱱᱮ ᱧᱮᱞᱚᱜ ᱠᱟᱱᱟ ᱥᱮ ᱵᱟᱝ᱾ ᱛᱚ ᱫᱮᱠᱷᱟ ᱡᱟᱠ, ᱟᱨ ᱢᱤᱫ ᱫᱷᱟᱣ ᱟᱨ ᱛᱤᱱᱟᱹᱜ ᱜᱟᱱ ᱠᱚ ᱜᱳᱞ ᱫᱟᱲᱮᱭᱟᱛᱟᱞᱮ ᱠᱟᱱᱟ ᱠᱚ᱾ ᱢᱚᱫᱷᱩ ᱫᱤ ᱛᱟᱹᱞᱤᱧ ᱫᱟᱭᱟ ᱠᱟᱹᱴᱤᱡ ᱫᱩᱲᱩᱵ ᱠᱟᱱᱟᱞᱤᱧ᱾ ᱪᱮᱫ ᱞᱮᱠᱟᱢ ᱟᱹᱭᱠᱟᱹᱣ ᱫᱟ ᱢᱚᱫᱷᱩ ᱫᱤ? ᱟᱹᱰᱤ ᱪᱮᱦᱨᱟ᱾ ᱟᱨ ᱡᱩᱫᱤ ᱵᱟᱝ ᱠᱚ ᱜᱳᱞᱟ ᱥᱮ ᱱᱤᱭᱟᱹ ᱯᱚᱨᱮ᱾ ᱵᱟᱨᱭᱟ ᱜᱳᱞ ᱮᱢᱟ ᱠᱚᱯᱮ, ᱞᱟᱹᱭ ᱫᱟᱠᱚ᱾ ᱮ, ᱵᱟᱨᱭᱟ ᱜᱳᱞ, ᱵᱟᱨᱭᱟ ᱜᱳᱞ᱾ ᱦᱮᱸ, ᱩᱱᱠᱩ ᱠᱚ ᱞᱟᱹᱭᱫᱟ ᱫᱩᱴᱳ ᱜᱳᱞ, ᱞᱟᱹᱭ ᱵᱟᱨᱭᱟ ᱜᱳᱞ ᱯᱮ, ᱵᱟᱝ? ᱫᱚᱨᱥᱚᱠ ᱜᱮ ᱧᱮᱞ ᱠᱚᱯᱮ᱾ ᱟᱞᱟᱫᱟ ᱧᱮᱞᱚᱜ ᱠᱟᱱᱟ᱾ ᱢᱟ, ᱥᱴᱟᱨᱴ ᱠᱚᱨᱚ, ᱥᱴᱟᱨᱴ ᱠᱚᱨᱚ᱾ ᱟᱹᱰᱤ ᱠᱚᱥᱴᱚ᱾ ᱠᱷᱮᱞ ᱚᱞᱨᱮᱰᱤ ᱮᱦᱚᱵ ᱟᱠᱟᱱᱟ, ᱟᱨ ᱪᱮᱫ ᱤᱧ ᱞᱟᱹᱭᱟ ᱟᱫᱚ, ᱢᱚᱡᱽ ᱛᱮ ᱠᱷᱮᱞᱳᱜ ᱯᱮᱭᱟ ᱪᱟᱞ ᱠᱚ᱾ ᱢᱟᱡᱷᱮ ᱢᱟᱡᱷᱮ ᱢᱚᱱᱮ ᱠᱟᱱᱟ ᱤᱧ ᱟᱬᱜᱚ ᱞᱮᱠᱷᱟᱱ ᱤᱧ ᱜᱳᱞ ᱠᱮᱭᱟ᱾ ᱜᱳᱞ ᱯᱮ ᱜᱮ, ᱜᱳᱞ ᱜᱮ ᱞᱟᱜᱟᱣ ᱯᱮᱭᱟ᱾ ᱴᱷᱤᱠ ᱜᱮᱭᱟ, ᱯᱮᱧ ᱞᱟᱹᱭᱟ ᱢᱮᱱᱛᱮ᱾ ᱱᱚᱛᱮ ᱯᱩᱨᱟᱹ ᱠᱷᱮᱞᱟᱲᱤ ᱦᱟᱰᱰᱟ ᱦᱟᱰᱰᱤ ᱪᱟᱞᱟᱜ ᱠᱟᱱᱟ᱾ ᱟᱨ ᱚᱱᱟ ᱫᱷᱟᱨᱮ ᱢᱤᱫᱴᱟᱝ ᱟᱹᱰᱤ ᱢᱟᱱᱮ ᱪᱤᱱᱛᱟᱹ ᱥᱟᱞᱟᱜ ᱮ ᱫᱩᱲᱩᱵ ᱟᱠᱟᱱᱟ᱾ ᱪᱤᱞᱤ ᱠᱚ ᱢᱮᱛᱟ ᱠᱚᱣᱟ ᱠᱚ ᱪᱮᱫ ᱱᱮᱯᱟᱞᱤ? ᱚᱸᱰᱮ ᱮᱠᱫᱚᱢ ᱟᱹᱰᱤ ᱡᱳᱨ ᱪᱤᱱᱛᱟᱹ ᱢᱟᱥᱮ᱾ ᱟᱞᱮ ᱟᱹᱛᱩ ᱰᱤᱦᱟᱹᱛ ᱨᱮᱫᱚ ᱱᱚᱝᱠᱟ ᱠᱟᱛᱮ ᱫᱚ ᱮᱴᱟᱜ ᱨᱚᱠᱚᱢ ᱢᱟᱱᱮ ᱮᱴᱟᱜ ᱠᱤᱪᱷᱩ ᱠᱚ ᱞᱟᱹᱭᱟᱠᱚ ᱟᱨᱠᱤ, ᱱᱚᱝᱠᱟ ᱫᱩᱲᱩᱵ ᱞᱮᱱᱠᱷᱟᱡ ᱵᱟ᱾ ᱠᱚᱨᱮ ᱠᱷᱮᱞ ᱫᱚ ᱪᱟᱵᱟᱭᱮᱱᱟ, ᱠᱟᱨᱚᱱ ᱨᱮᱯᱷᱟᱨᱤ ᱯᱮ ᱫᱷᱟᱣ ᱚᱱᱠᱟ ᱠᱟᱛᱮ ᱤᱭᱟᱹ ᱥᱤᱴᱤ ᱵᱟᱡᱟᱣ ᱠᱮᱫᱟᱭ᱾ ᱛᱚ ᱪᱮᱫ ᱪᱤᱠᱟᱹ ᱠᱟᱱᱟ ᱵᱟᱹᱧ ᱵᱟᱲᱟᱭᱟ, ᱪᱟᱵᱟ ᱟᱠᱟᱱ ᱪᱚ ᱵᱟᱝ ᱪᱚ, ᱪᱮᱫ ᱦᱚᱸ ᱠᱷᱮᱞ ᱨᱮᱱᱟᱜ ᱫᱚ ᱵᱟᱹᱧ ᱵᱩᱡᱟ ᱛᱚ᱾ ᱟᱥᱟ ᱠᱚᱨᱤ ᱪᱟᱵᱟ ᱟᱠᱟᱱᱟ, ᱛᱟᱨᱯᱚᱨᱮ ᱟᱫᱚ ᱫᱮᱠᱷᱤ ᱪᱮᱫ ᱪᱤᱠᱟᱹᱜ ᱠᱟᱱᱟ᱾ ᱵᱞᱚᱜ ᱦᱟᱹᱱᱤ ᱨᱚᱲᱮ ᱫᱷᱩᱨᱟᱹᱣ ᱠᱟᱱᱟ᱾ ᱵᱟᱹᱵᱩ ᱞᱟᱝ ᱛᱚᱞ ᱠᱟᱱ ᱯᱷᱳᱴᱳ ᱩᱰᱩᱠᱚᱜ ᱠᱟᱱᱟ᱾ ᱱᱚᱣᱟ ᱫᱚ ᱯᱨᱟᱭᱤᱡᱽ ᱵᱤᱛᱚᱨᱚᱱ ᱦᱩᱭᱩᱜ ᱠᱟᱱᱟ᱾ ᱢᱚᱡᱽ ᱴᱷᱤᱠ ᱨᱚᱲᱟᱜ ᱢᱮ᱾ ᱠᱟᱴ ᱠᱟᱛᱮᱧ ᱢᱮᱱ ᱠᱟᱜ᱾ ᱢᱟ, ᱡᱟᱸᱜᱟ ᱛᱮᱜᱮ ᱢᱟ᱾ ᱵᱟᱝ, ᱚᱱᱟ ᱵᱮᱜᱽ ᱛᱤᱧ ᱫᱟᱞᱮᱭᱟ ᱢᱮᱱᱛᱮ᱾ बहुत ही धूमधाम से आज का जो खेल हुआ, काफी सालों से नहीं हुआ है, लगभग 2 या 3 साल हो गए हैं नहीं हुआ है। आपका जितना मेहनत था, आपका जितना एनर्जी था, आपने जी तोड़ मेहनत किया। मुझे उम्मीद है कि आने वाला समय में आप इससे भी बेहतर प्रदर्शन करेंगे, इसकी मैं आपको शुभकामनाएं देता हूँ। और भविष्य में इससे और बेहतर हम लोग आयोजन करेंगे, इसका भी मैं सब टीमों को बधाई देता हूँ। आज के कार्यक्रम को आगे बढ़ाते हुए मैं कॉन्ग्रेचुलेशन दोनों टीम को ही। और यही है इसका एक्चुअली, ये मैच करने का मतलब ही यही है कि फ्रेंडशिप को बढ़ावा देना। तो अगस्त 9 में हम लोग पूरा कोशिश करेंगे रखने के लिए। तो ठीक है, इतना कहते ही मैं ᱫᱚ ᱵᱟᱭ ᱨᱚᱲ ᱫᱟᱲᱮᱭᱟᱜ ᱠᱟᱱᱟ ᱥᱮ? ᱤᱭᱟᱹ ᱡᱩᱞᱩᱜ ᱠᱟᱱ ᱛᱤᱧᱟᱹ᱾ ᱟᱜᱟᱨᱛᱟᱞᱤ ᱴᱤᱢ ᱠᱟ ᱠᱮᱯᱴᱮᱱ ᱠᱚ ᱟᱜᱮ ᱟᱱᱮ ᱠᱮ ᱞᱤᱭᱮ᱾ ᱫᱚᱢᱮ ᱫᱮᱡ ᱵᱟᱲᱟ ᱠᱚ᱾ ᱥᱚᱪᱤᱱ᱾ बताइए, बेस्ट कीपर कौन है? ᱵᱮᱥᱨᱟ᱾ ᱵᱮᱥᱨᱟ ᱫᱟ ᱦᱤᱯ ᱦᱤᱯ᱾ ᱵᱮᱥᱨᱟ ᱫᱟ ᱦᱤᱯ ᱦᱤᱯ᱾ ᱞᱟᱡᱟᱜ ᱠᱟᱱ ᱫᱚᱢ ᱭᱟ᱾ ᱚᱱᱟ ᱫᱚ ᱡᱚᱛᱚ ᱦᱚᱲ ᱠᱚ ᱧᱟᱢ ᱠᱮᱫᱟ? ᱡᱚᱛᱚ ᱦᱚᱲ? ᱡᱚᱛᱚ ᱦᱚᱲ? ᱦᱟᱱᱮ ᱡᱚᱛᱚ ᱠᱚ ᱥᱟᱵ ᱮᱫᱟ ᱠᱚ᱾ ᱥᱟᱵ ᱫᱚ᱾ ᱵᱨᱮᱱ᱾ ᱛᱚ, ᱛᱮᱦᱮᱧ ᱞᱮᱠᱟ ᱫᱚ ᱠᱷᱮᱞ ᱫᱚ ᱪᱟᱵᱟ ᱟᱠᱟᱱᱟ᱾ ᱟᱹᱰᱤ ᱠᱚ ᱨᱟᱹᱥᱠᱟᱹ ᱠᱮᱫᱟ ᱠᱚ᱾ ᱛᱚ, ᱚᱲᱟᱜ ᱞᱮ ᱪᱟᱞᱟᱜ ᱠᱟᱱᱟᱞᱮ, ᱚᱲᱟᱜ ᱞᱮ ᱨᱩᱣᱟᱹᱲ ᱠᱟᱱᱟ᱾ ᱟᱨ ᱦᱟᱨᱟᱣᱮᱱ ᱛᱟᱞᱮᱭᱟᱠᱚ, ᱡᱟᱜᱮ ᱠᱷᱮᱞ ᱨᱮ ᱦᱟᱨ ᱡᱤᱛ ᱢᱟ ᱛᱟᱦᱮᱱ ᱜᱮ, ᱤᱧ ᱫᱚ ᱠᱟᱹᱴᱤᱡ᱾ ᱟᱨ ᱱᱚᱜᱼᱚᱭ ᱫᱤᱫᱤ ᱛᱟᱠᱚ ᱢᱚᱫᱷᱩ ᱫᱤᱭᱟᱜ ᱫᱚ ᱦᱟᱨᱴ ᱯᱩᱨᱟᱹ ᱨᱟᱹᱯᱩᱫ ᱪᱟᱵᱟ ᱟᱠᱟᱱ ᱛᱟᱭᱟ ᱮᱠᱫᱚᱢ ᱯᱩᱨᱟᱹ᱾ ᱱᱚᱜᱼᱚᱭ ᱢᱚᱫᱷᱩ ᱫᱤ, ᱳᱭ ᱨᱚᱫᱚᱱ᱾ ᱠᱚᱭᱚᱜ ᱢᱮ ᱠᱟᱹᱴᱤᱡ, ᱱᱟᱛᱮ ᱠᱚᱭᱚᱜ ᱛᱟᱨᱟ ᱢᱮ, ᱵᱷᱟᱜᱮ ᱴᱷᱤᱠ ᱧᱮᱞᱚᱜᱼᱟ, ᱵᱟᱠᱷᱟᱱ ᱫᱚ ᱵᱟᱝ᱾ ᱱᱤᱝᱠᱟᱹ ᱠᱟᱛᱮ, ᱦᱮᱸ, ᱱᱚᱝᱠᱟ ᱠᱟᱛᱮ᱾ ᱞᱟᱹᱭ ᱠᱚ, ᱞᱟᱹᱭ ᱠᱚ, ᱚᱠᱚᱭ ᱫᱚ ᱜᱚᱡ ᱮᱱᱟ? ᱟᱹᱰᱤ ᱵᱟᱲᱟᱭ ᱥᱮ ᱞᱟᱸᱫᱟ ᱥᱟᱱᱟᱧᱟ ᱤᱧ ᱫᱚ ᱩᱱᱠᱩ ᱧᱮᱞ ᱛᱮ᱾ ᱡᱚᱛᱚ ᱦᱚᱲ ᱜᱮ ᱞᱟᱸᱫᱟ ᱥᱟᱱᱟ ᱠᱚᱣᱟ, ᱡᱟᱦᱟᱸᱭ ᱚᱱᱠᱟ ᱠᱟᱛᱮ ᱠᱚ ᱪᱤᱱᱛᱟᱹ ᱠᱚᱣᱟ᱾ ᱛᱚ ᱟᱫᱚ ᱪᱮᱫ ᱞᱮ ᱪᱤᱠᱟᱹᱭᱟ? ᱠᱤᱪᱷᱩ ᱠᱚᱨᱟᱨ ᱵᱟᱹᱱᱩᱜᱼᱟ᱾ ᱢᱟᱱᱮ ᱯᱷᱟᱨᱥᱴ ᱢᱤᱫᱴᱮᱱ ᱠᱚ ᱜᱳᱞ ᱠᱮᱫᱟ ᱠᱚ, ᱛᱟᱨᱯᱚᱨ ᱚᱱᱟ ᱠᱚ ᱥᱳᱫᱷ ᱦᱚᱪᱚ ᱠᱮᱫᱟ, ᱟᱨ ᱫᱚ ᱵᱟᱠᱚ ᱜᱳᱞ ᱫᱟᱲᱮᱭᱟᱫᱟ᱾ ᱛᱟᱨᱯᱚᱨ ᱯᱮᱱᱟᱞᱴᱤ, ᱚᱱᱟ ᱨᱮᱠᱚ ᱦᱟᱨᱟᱣ ᱮᱱᱟ ᱠᱚ᱾ ᱡᱟᱠ ᱜᱮ, ᱤᱧ ᱫᱚ ᱠᱷᱮᱞ ᱨᱮᱱᱟᱜ ᱩᱱᱟᱹᱜ ᱠᱤᱪᱷᱩ ᱵᱟᱹᱧ ᱵᱩᱡᱟ᱾ ᱢᱳᱴ ᱠᱟᱛᱷᱟ ᱠᱚ ᱦᱟᱨᱟᱣ ᱠᱟᱱᱟ ᱠᱚ, ᱪᱮᱠᱟ ᱛᱮᱠᱚ ᱦᱟᱨᱟᱣᱮᱱᱟ, ᱪᱤᱠᱟᱹ ᱛᱮᱠᱚ ᱦᱟᱨᱟᱣᱮᱱᱟ, ᱤᱧ ᱫᱚ ᱪᱮᱫ ᱦᱚᱸ ᱵᱟᱹᱧ ᱵᱟᱲᱟᱭᱟ᱾ ᱦᱟᱨᱟᱣ ᱠᱟᱱᱟ ᱠᱚ᱾ ᱦᱮᱸ, ᱦᱮᱸ, ᱤᱧ ᱟᱹᱰᱤ ᱡᱳᱨ, ᱟᱹᱰᱤ ᱡᱳᱨᱤᱧ ᱫᱚᱱ ᱟᱠᱟᱫ ᱛᱟᱦᱮᱸᱧ, ᱟᱹᱰᱤ ᱡᱳᱨᱤᱧ ᱜᱳᱞ ᱟᱠᱟᱫ ᱛᱟᱦᱮᱸᱧ᱾ ᱥᱩᱫᱷᱩ ᱟᱞᱮ ᱥᱮᱱ ᱠᱚᱜᱮ ᱧᱮᱞᱮᱫ ᱠᱚᱣᱟ ᱡᱮ ᱜᱳᱞ ᱪᱤᱠᱟ ᱠᱚ ᱫᱟᱲᱮᱭᱟᱜ ᱠᱟᱱᱟ, ᱟᱫᱚ ᱚᱱᱟᱜᱤᱧ ᱵᱩᱡᱽ ᱠᱮᱫᱟ ᱡᱮ ᱵᱟᱝ ᱠᱚ ᱫᱟᱲᱮᱭᱟᱫᱟ᱾ ᱜᱳᱞ ᱵᱟᱝ ᱠᱚ ᱫᱟᱲᱮᱭᱟᱫᱟ, ᱛᱚ ᱦᱟᱨᱟᱣ ᱮᱱᱟ, ᱪᱤᱠᱟᱹᱭᱟᱢ ᱟᱫᱚ᱾ ᱛᱚ ᱴᱷᱤᱠ ᱜᱮᱭᱟ, ᱪᱮᱫ ᱦᱳᱭ ᱫᱚ ᱛᱷᱤᱨ ᱮᱱᱟ ᱥᱮ ᱵᱟᱝ? ᱛᱷᱤᱨ ᱠᱟᱱᱟᱭ᱾ ᱡᱟᱜᱮ ᱛᱟᱦᱞᱮ᱾ ᱛᱚ ᱨᱩᱢ ᱦᱮᱡ ᱦᱩᱭᱱᱟ, ᱦᱟᱨᱟᱣ ᱠᱟᱛᱮ ᱪᱮᱫ ᱮᱢ ᱪᱤᱠᱟᱹᱭᱟ? ᱟᱫᱚ ᱵᱟᱨ ᱵᱟᱨ ᱢᱤᱫᱴᱟᱝ ᱠᱟᱛᱷᱟᱧ ᱞᱟᱹᱭ ᱫᱟ᱾ ᱱᱚᱣᱟ ᱦᱚᱞᱮ ᱤᱧ 3 ᱱᱟᱢᱵᱟᱨ ᱠᱷᱮᱞ ᱤᱧ ᱧᱮᱞ ᱠᱮᱫᱟ, ᱟᱨ ᱯᱷᱟᱨᱥᱴ ᱡᱟᱦᱟᱸᱧ ᱧᱮᱞ ᱞᱮᱫᱟ, ᱚᱱᱟ ᱨᱮᱫᱚ ᱟᱹᱰᱤ ᱫᱤᱱ ᱨᱤᱧ ᱧᱮᱞ ᱞᱮᱫᱟ, ᱛᱚ ᱵᱟᱹᱧ ᱫᱤᱥᱟᱹᱭᱮᱫᱟ᱾ ᱛᱟᱨᱯᱚᱨᱮ ᱥᱮᱠᱮᱱᱰ ᱡᱟᱦᱟᱸᱧ ᱧᱮᱞ ᱞᱮᱫᱟ, ᱚᱱᱟ ᱨᱮᱫᱚ ᱠᱚ ᱡᱤᱛᱟᱹᱣ ᱞᱮᱱᱟ ᱠᱚ ᱤᱧ ᱨᱮᱱ ᱫᱚ᱾ ᱟᱨ ᱱᱤᱭᱟᱹ ᱵᱟᱨ ᱫᱚ ᱮᱠᱫᱚᱢ, ᱢᱟᱱᱮ, ᱪᱮᱫ ᱤᱧ ᱞᱟᱹᱭᱟ, ᱦᱟᱨᱟᱣ ᱱᱟᱠᱚ᱾ ᱟᱹᱰᱤ ᱠᱤᱪᱷᱩᱧ ᱟᱥᱟᱣ ᱠᱟᱱ ᱛᱟᱦᱮᱸᱜ ᱤᱧ, ᱟᱹᱰᱤ ᱠᱤᱪᱷᱩ ᱪᱤᱱᱛᱟᱹᱣ ᱟᱠᱟᱫ ᱛᱟᱦᱮᱸᱜ ᱤᱧ, ᱢᱟᱱᱮ, ᱵᱟᱹᱧ ᱟᱥᱟᱣ ᱠᱟᱱ ᱛᱟᱦᱮᱸᱜ ᱡᱮ ᱚᱱᱠᱟ ᱢᱮᱫ ᱥᱟᱢᱟᱝ ᱨᱮ ᱦᱟᱨᱟᱜ ᱤᱧ ᱧᱮᱞᱟ ᱟᱨᱠᱤ᱾ ᱛᱚ ᱡᱟᱜᱮ, ᱡᱚᱛᱚ ᱦᱚᱲ ᱜᱮ ᱟᱹᱰᱤ ᱢᱚᱡᱽ ᱠᱚ ᱠᱷᱮᱞ ᱠᱟᱫᱟ ᱠᱚ᱾ ᱛᱚ ᱴᱷᱤᱠ ᱜᱮᱭᱟ, ᱱᱮᱠᱥᱴ ᱴᱟᱭᱤᱢ ᱧᱮᱞ ᱦᱩᱭᱩᱜᱼᱟ ᱯᱚᱨᱮᱨ ᱵᱚᱪᱷᱚᱨ᱾ ᱢᱟᱱᱮ ᱱᱤᱛᱚᱜ ᱠᱷᱚᱱᱟᱜ ᱟᱨᱚ ᱦᱟᱸᱜ ᱩᱱᱫᱚ ᱵᱷᱟᱜᱮ ᱠᱚ ᱠᱷᱮᱞᱳᱜ ᱟᱠᱚ ᱱᱤᱥᱪᱳᱭ ᱦᱟᱸᱜ, ᱫᱟᱫᱟ ᱛᱟᱠᱚ, ᱛᱟᱨᱯᱚᱨᱮ ᱟᱞᱮ ᱨᱮᱱ ᱠᱞᱟᱥᱢᱮᱴ ᱡᱟᱦᱟᱸᱭ ᱛᱟᱦᱮᱸ ᱠᱟᱱᱟᱭ, ᱢᱟᱱᱮ ᱡᱚᱛᱚ ᱦᱚᱲ ᱜᱮ ᱵᱷᱟᱜᱮ ᱠᱚ ᱠᱷᱮᱞ ᱠᱟᱫᱟ ᱠᱚ᱾ ᱵᱟᱴ ᱛᱟᱨ ᱢᱚᱫᱽᱫᱷᱮᱣ ᱢᱟᱱᱮ ᱦᱟᱨ ᱡᱤᱛ ᱫᱚ ᱛᱟᱦᱮᱱ ᱜᱮᱭᱟ᱾ ᱛᱚ ᱮᱭᱥᱮ ᱜᱮ, ᱟᱨ ᱪᱮᱫ ᱤᱧ ᱞᱟᱹᱭᱟ, ᱢᱚᱱ ᱠᱷᱟᱨᱟᱯ ᱵᱩᱡᱷᱟᱹᱜ ᱠᱟᱱ ᱨᱮᱦᱚᱸ ᱨᱟᱹᱥᱠᱟᱹ ᱜᱮ, ᱪᱮᱫᱟᱜ ᱥᱮ ᱠᱟᱨᱚᱱ ᱩᱱᱠᱩ ᱡᱟᱦᱟᱸᱭ ᱥᱟᱞᱟᱜ ᱠᱷᱮᱞ ᱦᱩᱭᱱᱟ, ᱱᱮᱯᱟᱞᱤ, ᱩᱱᱠᱩ ᱥᱟᱞᱟᱜ, ᱢᱟᱱᱮ ᱩᱱᱠᱩ ᱥᱟᱞᱟᱜ ᱵᱟᱝ, ᱩᱱᱠᱩ ᱟᱞᱮ ᱮᱱᱛᱮ ᱥᱟᱱᱛᱟᱞᱤ ᱰᱤᱯᱟᱨᱴᱢᱮᱱᱴ ᱨᱮ ᱥᱟᱱᱛᱟᱞᱤ ᱪᱮᱫ ᱟᱨᱠᱤ, ᱩᱱᱠᱩᱣᱟᱜ ᱵᱷᱟᱜᱮ ᱢᱤᱫᱴᱮᱱ ᱵᱚᱱᱰᱤᱝ ᱢᱮᱱᱟᱜ ᱛᱟᱠᱚᱣᱟ, ᱛᱚ ᱢᱤᱫᱴᱮᱱ ᱵᱷᱟᱜᱮ ᱯᱷᱨᱮᱱᱰᱥᱤᱯ ᱢᱮᱱᱟᱜ ᱛᱟᱠᱚᱣᱟ᱾ ᱛᱚ ᱚᱱᱟ ᱦᱚᱛᱮᱡ ᱛᱮ ᱩᱱᱠᱩ ᱠᱚ ᱦᱟᱨᱟ, ᱢᱟᱱᱮ ᱟᱞᱮ ᱨᱮᱱ ᱠᱚ ᱦᱟᱨᱟᱣ ᱮᱱ ᱨᱮᱦᱚᱸ ᱡᱤᱛᱟᱹᱣ ᱜᱮ, ᱠᱟᱨᱚᱱ ᱟᱞᱮ ᱢᱟ ᱡᱚᱛᱚ ᱦᱚᱲ ᱥᱟᱶ ᱜᱟᱛᱮ ᱜᱟᱛᱮ ᱠᱟᱱ ᱜᱮᱭᱟᱞᱮ, ᱛᱚ ᱢᱟᱡᱷᱮ ᱢᱚᱫᱽᱫᱷᱮ ᱜᱟᱛᱮ ᱴᱷᱮᱱ ᱦᱟᱨᱟᱣ ᱦᱚᱸ ᱨᱟᱹᱥᱠᱟᱹ ᱜᱮ ᱟᱹᱭᱠᱟᱹᱜᱼᱟ᱾ ᱛᱚ ᱡᱟᱠ ᱜᱮ, ᱴᱷᱤᱠ ᱜᱮᱭᱟ ᱛᱟᱦᱚᱞᱮ, ᱟᱨ ᱪᱮᱫ ᱤᱧ ᱞᱟᱹᱭᱟ, ᱛᱮᱦᱮᱧ ᱩᱱᱟᱹᱜ ᱫᱤᱱ ᱯᱚᱨ ᱠᱷᱮᱞ ᱧᱮᱞ ᱠᱟᱛᱮ ᱤᱧ ᱛᱚ ᱯᱨᱚᱪᱚᱱᱰᱚᱧ ᱤᱱᱡᱚᱭ ᱠᱟᱫᱟ᱾ ᱟᱨ ᱤᱧ ᱫᱚ ᱚᱱᱠᱟ ᱵᱷᱤᱰᱤᱭᱳ ᱠᱚᱨᱮ ᱥᱮ ᱵᱷᱤᱰᱤᱭᱳ ᱠᱚᱨᱮ ᱫᱚ ᱠᱷᱮᱞ ᱧᱮᱞ ᱫᱚ ᱩᱱᱟᱹᱜ ᱵᱟᱹᱧ ᱠᱩᱥᱤᱭᱟᱜ ᱜᱮᱭᱟᱹᱧ, ᱢᱟᱱᱮ ᱩᱱᱟᱹᱜ ᱤᱱᱡᱚᱭ ᱵᱟᱹᱧ ᱧᱟᱢ ᱜᱮᱭᱟ ᱟᱨᱠᱤ᱾ ᱛᱚ ᱚᱱᱠᱟ ᱯᱩᱨᱟᱹ ᱯᱷᱮᱥ ᱴᱩ ᱯᱷᱮᱥ ᱠᱷᱮᱞ ᱧᱮᱞ ᱜᱮ ᱤᱧ ᱫᱚ ᱫᱚᱢᱮᱧ ᱤᱱᱡᱚᱭᱟ, ᱟᱨ ᱫᱚᱢᱮᱧ ᱜᱳᱞᱮᱫ ᱛᱟᱦᱮᱸᱧ, ᱫᱚᱢᱮ ᱠᱚ ᱫᱷᱚᱢᱠᱟᱣ ᱵᱟᱲᱟ ᱠᱟᱫᱤᱧᱟ ᱠᱚ᱾ ᱡᱟᱠ ᱜᱮ, ᱚᱱᱟ ᱫᱚ ᱪᱟᱵᱟ ᱟᱠᱟᱱᱟ᱾ ᱛᱚ ᱴᱷᱤᱠ ᱜᱮᱭᱟ, ᱛᱟᱦᱚᱞᱮ ᱱᱤᱛᱚᱜ ᱞᱮᱠᱟ ᱫᱚ ᱱᱮᱰᱟ ᱦᱟᱹᱵᱤᱡ ᱜᱮ᱾ ᱧᱟᱯᱟᱢ ᱦᱩᱭᱩᱜᱼᱟ ᱟᱨᱚ ᱮᱴᱟᱜ ᱱᱟᱣᱟ ᱵᱷᱤᱰᱤᱭᱳ ᱟᱛᱮ᱾ ᱛᱚ ᱥᱟᱱᱟᱢ ᱠᱚᱜᱮ ᱱᱟᱯᱟᱭ ᱛᱟᱦᱮᱱ ᱯᱮ ᱟᱨ ᱡᱚᱛᱚ ᱦᱚᱲ ᱟᱨ ᱨᱟᱵᱟᱝ ᱫᱤᱱ ᱡᱮᱦᱮᱛᱩ ᱥᱮᱴᱮᱨ ᱟᱠᱟᱱᱟ, ᱴᱷᱟᱱᱰᱟ ᱠᱚ ᱟᱞᱚ ᱯᱮ ᱞᱟᱜᱟᱣ ᱦᱚᱪᱚᱭᱟ᱾ ᱛᱚ ᱴᱷᱤᱠ ᱜᱮᱭᱟ, ᱛᱟᱦᱚᱞᱮ ᱥᱟᱹᱜᱩᱱ ᱧᱤᱫᱟᱹ ᱟᱨ ᱢᱤᱫ ᱫᱷᱟᱣ ᱢᱩᱪᱟᱹᱫ ᱨᱮ ᱡᱚᱦᱟᱨ᱾